ᱟᱯᱮ ᱥᱟᱢᱟᱝ ᱨᱮᱧ ᱥᱮᱴᱮᱨᱮᱱᱟ ᱤᱧ ᱟᱦᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ, ᱫᱤᱥᱚᱢ ᱡᱟᱠᱟᱛ ᱟᱨᱦᱚᱸ ᱫᱚᱦᱲᱟ ᱛᱮ ᱞᱚᱠᱰᱟᱣᱩᱱ ᱨᱮ ᱥᱟᱭ ᱵᱟᱭ ᱮᱢᱟᱜ ᱠᱟᱱᱟ ᱠᱮᱱᱫᱨᱚ᱾ ᱢᱟᱨᱟᱝ ᱢᱚᱱᱛᱨᱤ ᱥᱟᱶᱛᱮ ᱢᱩᱠᱷᱤᱭᱟᱹ ᱢᱚᱱᱛᱨᱤ ᱠᱚᱣᱟᱜ ᱫᱩᱯᱩᱨᱩᱵ ᱛᱤᱱᱟᱹᱜ ᱥᱩᱨ ᱦᱤᱡᱩᱜ ᱠᱟᱱᱟ, ᱩᱱᱟᱹᱜ ᱜᱮ ᱫᱚᱥᱟᱨ ᱫᱷᱟᱣ ᱞᱚᱠᱰᱟᱣᱩᱱ ᱞᱟᱹᱭᱛᱮ ᱫᱤᱥᱚᱢ ᱡᱟᱠᱟᱛ ᱟᱹᱣᱟᱹᱭ ᱟᱸᱡᱚᱢᱚᱜ ᱠᱟᱱᱟ᱾ ᱡᱩᱫᱤ ᱪᱚᱝ ᱠᱮᱱᱫᱨᱚ ᱥᱚᱨᱠᱟᱨᱮ ᱫᱟᱹᱵᱤ ᱟᱠᱟᱫᱟ, ᱱᱟᱣᱟ ᱞᱚᱠᱰᱟᱣᱩᱱ ᱵᱟᱲᱦᱟᱣ ᱨᱮᱭᱟᱜ ᱡᱟᱦᱟᱱ ᱠᱟᱛᱷᱟ ᱜᱮ ᱵᱟᱹᱱᱩᱜ ᱟᱱ, ᱵᱚᱨᱚᱝ ᱠᱳᱨᱳᱱᱟ ᱡᱟᱹᱥᱛᱤ ᱧᱚᱜ ᱪᱷᱟᱲᱟᱣ ᱠᱟᱱ ᱮᱞᱟᱠᱟ ᱨᱮ ᱠᱚᱰᱨᱟ ᱥᱟᱺᱦᱤᱡ ᱱᱤᱭᱚᱢ ᱯᱟᱞᱟᱣ ᱪᱮᱛᱟᱱ ᱡᱳᱨ ᱮᱢᱚᱜ ᱦᱩᱭᱩᱜᱼᱟ᱾ ᱢᱤᱫ ᱴᱤᱵᱷᱤ ᱪᱮᱱᱮᱞ 18 ᱡᱩᱱ ᱠᱷᱚᱱᱟᱜ ᱱᱟᱣᱟ ᱜᱟᱨ ᱛᱮ ᱞᱚᱠᱰᱟᱣᱩᱱ ᱮᱦᱚᱵᱚᱜᱼᱟ ᱢᱮᱱᱛᱮ ᱡᱟᱦᱟᱸ ᱠᱷᱚᱵᱚᱨᱮ ᱯᱨᱚᱪᱟᱨ ᱞᱮᱫᱟ, ᱯᱨᱮᱥ ᱤᱱᱯᱷᱚᱨᱢᱮᱥᱚᱱ ᱵᱤᱭᱩᱨᱳ ᱚᱱᱟ ᱫᱚ ᱵᱷᱩᱣᱟᱹ ᱠᱷᱚᱵᱚᱨ ᱢᱮᱱᱛᱮ ᱪᱷᱟᱹᱴᱭᱟᱹᱨ ᱟᱠᱟᱫᱟ᱾ ᱪᱤᱱᱟᱜ ᱠᱟᱹᱴᱩᱵ ᱩᱫᱩᱜ ᱛᱮ ᱮᱱᱮᱡ ᱠᱟᱱᱟ ᱱᱮᱯᱟᱞ ᱫᱚ᱾ ᱪᱤᱱᱟᱜ ᱠᱟᱹᱴᱩᱵ ᱩᱫᱩᱜ ᱛᱮ ᱮᱱᱮᱡ ᱠᱟᱱᱟ ᱱᱮᱯᱟᱞ ᱫᱚ᱾ ᱦᱟᱞᱮ ᱜᱮ ᱱᱮᱯᱟᱞ ᱵᱷᱟᱨᱚᱛ ᱥᱤᱢᱟᱹ ᱟᱲᱮ ᱞᱟᱹᱭᱛᱮ ᱡᱟᱦᱟᱸ ᱵᱤᱵᱟᱫ ᱮᱛᱚᱦᱚᱵ ᱟᱠᱟᱱᱟ, ᱚᱱᱟᱨᱮ ᱪᱤᱱᱟᱜ ᱢᱚᱫᱚᱛ ᱢᱮᱱᱟᱜᱼᱟ᱾ ᱪᱤᱱ ᱱᱤᱛᱚᱜ ᱫᱚ ᱵᱷᱟᱨᱚᱛ ᱵᱤᱨᱩᱫᱷ ᱛᱮ ᱱᱮᱯᱟᱞᱮ ᱵᱮᱣᱦᱟᱨ ᱟᱠᱟᱱᱟ᱾ ᱮᱯᱮᱨᱦᱮᱸᱰᱮᱡ ᱛᱟᱞᱟ ᱛᱮᱜᱮ ᱱᱮᱯᱟᱞ ᱫᱚ ᱵᱷᱟᱨᱚᱛ ᱨᱮᱭᱟᱜ ᱞᱤᱯᱩᱞᱮᱠ, ᱠᱟᱞᱟᱯᱟᱱᱤ, ᱞᱤᱢᱯᱤᱭᱟᱫᱷᱩᱨᱟ ᱮᱞᱟᱠᱟ ᱫᱚ ᱟᱭᱟᱜ ᱮᱞᱟᱠᱟ ᱨᱮᱭ ᱥᱮᱞᱮᱫ ᱟᱠᱟᱫᱟ᱾ ᱮᱢᱱᱤ ᱛᱮᱜᱮ ᱯᱟᱠᱤᱥᱛᱟᱱ ᱪᱤᱱ ᱥᱟᱶᱛᱮ ᱥᱤᱢᱟᱹ ᱟᱲᱮ ᱞᱟᱹᱭᱛᱮ ᱨᱮᱜᱮᱨ ᱡᱮᱜᱮᱨ ᱛᱟᱦᱮᱱᱟ, ᱚᱱᱟ ᱛᱟᱞᱟ ᱨᱮᱜᱮ ᱱᱮᱯᱟᱞ ᱦᱚᱸ ᱱᱚᱣᱟ ᱨᱮᱭ ᱥᱮᱞᱮᱫ ᱮᱱᱟ᱾ ᱱᱮᱯᱟᱞ ᱨᱮᱱ ᱢᱟᱨᱟᱝ ᱢᱚᱱᱛᱨᱤ ᱠᱮᱯᱤ ᱥᱚᱨᱢᱟ ᱟᱠᱚᱣᱟᱜ ᱥᱤᱢᱟᱹ ᱢᱮᱯ ᱨᱮ ᱵᱷᱟᱨᱚᱛᱟᱜ ᱮᱞᱟᱠᱟ ᱥᱮᱞᱮᱫ ᱠᱟᱛᱮ ᱯᱩᱭᱞᱩ ᱪᱟᱞᱮ ᱪᱟᱞᱟᱣ ᱞᱮᱫᱟ᱾ ᱠᱳᱵᱷᱤᱰ-19 ᱛᱟᱞᱟ ᱨᱮᱦᱚᱸ ᱩᱱᱤ ᱫᱚᱭ ᱞᱟᱹᱭ ᱞᱮᱫᱟ, ᱪᱤᱱ ᱠᱷᱚᱱᱟᱜ ᱦᱮᱡ ᱵᱚᱞᱚ ᱵᱷᱟᱭᱨᱟᱥ ᱠᱷᱚᱱᱟᱜ ᱟᱹᱰᱤ ᱵᱚᱛᱚᱨᱟ ᱵᱷᱟᱨᱚᱛ ᱠᱷᱚᱱᱟᱜ ᱦᱮᱡ ᱵᱷᱟᱭᱨᱟᱥ᱾ ᱞᱟᱹᱭ ᱛᱚᱨᱟ ᱞᱮᱠ ᱠᱟᱱᱟ, 2015 ᱥᱟᱞᱮ ᱦᱟᱹᱵᱤᱡ ᱱᱮᱯᱟᱞ ᱥᱟᱶᱛᱮ ᱵᱷᱟᱨᱚᱛᱟᱜ ᱥᱟᱹᱜᱟᱹᱭ ᱵᱷᱟᱹᱞᱤ ᱜᱮ ᱛᱟᱦᱮᱸ ᱠᱟᱱᱟ᱾ ᱵᱷᱟᱨᱚᱛ ᱨᱮ ᱢᱳᱴ 50 ᱞᱟᱠᱷ ᱱᱮᱯᱟᱞᱤ ᱠᱚ ᱛᱟᱦᱮᱱᱟ᱾ ᱥᱟᱶ ᱥᱟᱶᱛᱮ ᱵᱷᱟᱨᱚᱛ ᱨᱮᱭᱟᱜ ᱜᱳᱨᱠᱷᱟ ᱨᱮᱡᱤᱢᱮᱱᱴ ᱨᱮᱱ 35,000 ᱥᱮᱱᱟ ᱯᱷᱟᱹᱫ ᱢᱮᱱᱟᱜ ᱠᱚᱣᱟ᱾ ᱢᱤᱫᱴᱟᱝ ᱛᱟᱭᱚᱢ ᱟᱨ ᱢᱤᱫᱴᱟᱝ ᱱᱟᱜᱟᱢ ᱮ ᱛᱮᱭᱟᱨ ᱮᱫᱟ ᱡᱷᱟᱲᱠᱷᱚᱸᱰ ᱨᱮᱱ ᱢᱩᱠᱷᱤᱭᱟᱹ ᱢᱚᱱᱛᱨᱤ ᱦᱮᱢᱚᱱᱛᱚ ᱥᱚᱨᱮᱱ᱾ ᱡᱷᱟᱲᱠᱷᱚᱸᱰ ᱨᱮᱱ ᱢᱩᱠᱷᱤᱭᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱫᱚ ᱢᱤᱫᱴᱟᱝ ᱛᱟᱭᱚᱢ ᱟᱨ ᱢᱤᱫᱴᱟᱝ ᱱᱟᱜᱟᱢ ᱮ ᱥᱤᱨᱡᱟᱹᱣ ᱤᱫᱤᱭᱮᱫᱟ᱾ ᱞᱚᱠᱰᱟᱣᱩᱱ ᱚᱠᱛᱮ ᱚᱠᱟ ᱞᱮᱠᱟ ᱛᱮᱦᱚᱸ ᱯᱚᱱᱚᱛ ᱨᱮᱱ ᱦᱚᱲ ᱢᱩᱦᱤᱢ ᱟᱱᱟᱴ ᱨᱮ ᱟᱞᱚ ᱠᱚ ᱧᱩᱨᱩᱜ, ᱚᱱᱟ ᱨᱮᱭᱟᱜ ᱠᱷᱚᱵᱚᱨ ᱫᱚ ᱥᱟᱱᱛᱟᱞᱤ ᱱᱤᱭᱩᱡᱽ ᱪᱮᱱᱮᱞ ᱯᱟᱦᱴᱟ ᱠᱷᱚᱱᱟᱜ ᱞᱮᱛᱟᱲ ᱜᱮ ᱩᱪᱷᱟᱹᱱ ᱤᱫᱤᱜ ᱠᱟᱱᱟ᱾ ᱱᱟᱞᱦᱟ ᱟᱹᱥᱩᱞᱚᱜ ᱦᱚᱲ ᱠᱚ ᱟᱯᱱᱟᱨ ᱯᱚᱱᱚᱛ ᱛᱮ ᱨᱩᱣᱟᱹᱲ ᱟᱹᱜᱩ, ᱯᱚᱱᱚᱛ ᱨᱮᱱ ᱦᱚᱲ ᱠᱚ ᱚᱠᱟ ᱞᱮᱠᱟᱱ ᱦᱟᱞᱞᱟ ᱠᱚ ᱟᱱᱟᱴ ᱨᱮ ᱟᱞᱚ ᱠᱚ ᱧᱩᱨᱩᱜ ᱢᱟ, ᱚᱱᱟ ᱨᱮᱭᱟᱜ ᱥᱟᱱᱟᱢ ᱞᱮᱠᱟᱱ ᱵᱚᱱᱫᱮᱡ ᱮ ᱦᱟᱛᱟᱣ ᱠᱟᱫᱟ ᱦᱮᱢᱚᱱᱛ ᱥᱚᱨᱠᱟᱨ᱾ ᱛᱮᱦᱮᱧ ᱫᱚ ᱱᱟᱣᱟ ᱱᱟᱜᱟᱢ ᱮ ᱛᱮᱭᱟᱨ ᱠᱮᱫᱟ ᱦᱮᱢᱚᱱᱛ ᱥᱚᱨᱮᱱ ᱫᱚ᱾ ᱡᱟᱦᱟᱸ ᱚᱠᱛᱚ ᱨᱮ ᱫᱤᱥᱚᱢ ᱡᱟᱠᱟᱛ ᱨᱮᱸᱜᱮᱡ ᱱᱟᱪᱟᱨ, ᱦᱟᱦᱟᱝᱠᱟᱨ ᱚᱵᱚᱥᱛᱷᱟ, ᱚᱱᱠᱟᱱ ᱚᱠᱛᱮ ᱵᱟᱝ ᱨᱮᱦᱚᱸ 11,000 ᱦᱚᱲ ᱠᱚᱣᱟᱜ ᱞᱟᱡ ᱫᱟᱠᱟᱭ ᱵᱮᱵᱚᱥᱛᱷᱟᱣᱟᱫ ᱠᱚᱣᱟ᱾ ᱵᱷᱟᱨᱚᱛ ᱯᱟᱠᱤᱥᱛᱟᱱ ᱥᱮ ᱵᱷᱟᱨᱚᱛ ᱪᱤᱱ ᱥᱤᱢᱟᱹ ᱟᱲᱮ ᱞᱮᱦ ᱞᱟᱫᱟᱠᱷ ᱮᱞᱟᱠᱟ ᱨᱮ ᱦᱚᱨ ᱰᱟᱦᱟᱨ ᱥᱚᱲᱚᱠ ᱮᱢᱟᱱ ᱛᱮᱭᱟᱨ ᱠᱟᱹᱢᱤ ᱨᱮ ᱫᱩᱢᱠᱟ ᱦᱟᱞᱚᱜ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮᱱ ᱦᱚᱲ ᱨᱳᱡᱽᱜᱟᱨ ᱨᱮᱭᱟᱜ ᱰᱟᱦᱟᱨ ᱮ ᱛᱮᱭᱟᱨᱟᱫ ᱠᱚᱣᱟ᱾ ᱪᱟᱸᱫᱚ ᱯᱤᱪᱷᱤ ᱩᱱᱠᱩ ᱵᱟᱝ ᱨᱮᱦᱚᱸ 16,000 ᱠᱷᱚᱱᱟᱜ 29,000 ᱦᱟᱹᱵᱤᱡ ᱢᱟᱭᱱᱟ ᱠᱚ ᱧᱟᱢᱟ᱾ ᱱᱤᱭᱟᱹ ᱪᱟᱸᱫᱚ ᱨᱮᱭᱟᱜ 13 ᱢᱟᱹᱦᱤᱛ ᱦᱤᱞᱚᱜ ᱢᱟᱱᱚᱛᱟᱱ ᱦᱮᱢᱚᱱᱛ ᱥᱚᱨᱮᱱ ᱟᱡ ᱱᱤᱡᱮ ᱥᱮᱴᱮᱨ ᱛᱟᱦᱮᱸ ᱠᱟᱛᱮ ᱯᱳᱭᱞᱳ ᱠᱷᱮᱯ ᱨᱮᱱ ᱠᱟᱹᱢᱤᱭᱟᱹ ᱰᱩᱢᱠᱟᱹ ᱠᱷᱚᱱᱟᱜ ᱮ ᱵᱤᱫᱟᱹᱭ ᱜᱚᱫ ᱠᱟᱜ ᱠᱚᱣᱟ᱾ ᱚᱱᱠᱟᱜᱮ ᱯᱩᱱ ᱢᱚᱬᱮ ᱠᱷᱮᱯ ᱛᱮ ᱰᱩᱢᱠᱟᱹ ᱡᱮᱞᱟ ᱥᱟᱶᱛᱮ ᱡᱷᱟᱲᱠᱷᱚᱸᱰ ᱯᱚᱱᱚᱛ ᱨᱮᱭᱟᱜ ᱮᱴᱟᱜ ᱮᱴᱟᱜ ᱡᱮᱞᱟ ᱠᱷᱚᱱ ᱯᱩᱱ ᱢᱚᱬᱮ ᱠᱷᱮᱯ ᱛᱮ ᱨᱮᱞ ᱜᱟᱹᱰᱤ ᱛᱮ ᱠᱟᱹᱢᱤ ᱠᱚ ᱥᱮᱱᱚᱜᱼᱟ ᱞᱮᱦ ᱞᱟᱫᱟᱠᱷ ᱛᱮ᱾ ᱟᱢᱮᱨᱤᱠᱟ ᱨᱮ ᱱᱟᱞᱦᱟ ᱟᱹᱥᱩᱞᱚᱜ ᱠᱚ ᱥᱮᱱᱚᱜ ᱠᱟᱱ ᱵᱷᱟᱨᱚᱛ ᱨᱮᱱ ᱛᱚᱛᱛᱷᱚ ᱯᱨᱚᱡᱩᱠᱛᱤ ᱠᱟᱹᱢᱤᱭᱟᱹ ᱞᱟᱹᱜᱤᱫ ᱟᱹᱰᱤ ᱵᱚᱛᱚᱨᱟᱱᱟᱜ ᱠᱷᱚᱵᱚᱨ ᱫᱚ ᱯᱟᱞᱮ ᱫᱟᱨᱟᱭ ᱠᱟᱱᱟ᱾ H-1B ᱵᱷᱤᱥᱟ ᱦᱤᱞᱚᱜ ᱡᱟᱦᱟᱸ ᱵᱷᱤᱥᱟ ᱠᱚ ᱮᱢᱚᱜᱼᱟ ᱢᱟᱨᱠᱤᱱ ᱢᱩᱞᱩᱠ ᱨᱮ ᱵᱤᱫᱮᱥᱤ ᱠᱟᱹᱢᱤᱭᱟᱹ ᱠᱚ ᱞᱟᱹᱜᱤᱫ, ᱱᱤᱛᱚᱜ ᱚᱱᱟ ᱫᱚ ᱵᱚᱱᱫᱚᱭ ᱨᱮᱭᱟᱜ ᱮ ᱪᱤᱱᱛᱟᱹ ᱵᱷᱟᱵᱽᱱᱟᱭᱮᱫᱟ ᱰᱳᱱᱟᱞᱰ ᱴᱨᱟᱢᱯ ᱯᱨᱚᱥᱟᱥᱚᱱ᱾ ᱞᱚᱠᱰᱟᱣᱩᱱ ᱚᱠᱛᱮ ᱟᱢᱮᱨᱤᱠᱟ ᱨᱮ ᱡᱮᱞᱮᱠᱟ ᱵᱷᱟᱵᱽᱛᱮ ᱵᱮᱠᱟᱨ ᱦᱚᱲ ᱠᱚᱣᱟᱜ ᱞᱮᱠᱷᱟ ᱫᱤᱱᱟᱹᱢ ᱫᱤᱱ ᱵᱟᱹᱲᱛᱤ ᱪᱟᱞᱟᱜ ᱠᱟᱱᱟ, ᱚᱱᱟ ᱠᱷᱟᱹᱛᱤᱨ ᱜᱮ ᱢᱚᱱᱮ ᱦᱩᱭᱩᱜ ᱠᱟᱱᱟ ᱱᱚᱝᱠᱟᱱ ᱯᱟᱹᱣᱲᱤ ᱫᱚ᱾ ᱫᱟ ᱣᱚᱞ ᱥᱴᱨᱤᱴ ᱡᱟᱨᱱᱟᱞ ᱱᱚᱣᱟ ᱠᱷᱚᱵᱚᱨ ᱮᱢ ᱠᱟᱛᱮᱭ ᱞᱟᱹᱭ ᱥᱚᱫᱚᱨ ᱠᱟᱫᱟ, ᱫᱟᱨᱟᱭ ᱠᱟᱱ ᱛᱚᱸᱜᱮ ᱠᱟᱹᱣᱰᱤ ᱥᱮᱨᱢᱟ ᱞᱟᱹᱜᱤᱫ H-1B ᱦᱟᱞᱚᱜ ᱟᱢᱮᱨᱤᱠᱟ ᱨᱮ ᱠᱟᱹᱢᱤ ᱡᱚᱝ ᱞᱟᱹᱜᱤᱫ ᱡᱩᱫᱟᱹ ᱡᱩᱫᱟᱹ ᱞᱮᱠᱟᱱ ᱵᱷᱤᱥᱟ ᱟᱨ ᱵᱟᱝ ᱮᱢᱚᱜᱚᱜᱼᱟ ᱢᱮᱱᱛᱮ ᱪᱤᱱᱛᱟᱹ ᱵᱷᱟᱵᱽᱱᱟᱭ ᱮᱦᱚᱵ ᱟᱠᱟᱫᱟ ᱴᱨᱟᱢᱯ ᱯᱨᱚᱥᱟᱥᱚᱱ᱾ ᱛᱚᱵᱮ ᱚᱱᱟ ᱡᱟᱨᱱᱟᱞ ᱨᱮ ᱱᱚᱣᱟ ᱦᱚᱸ ᱞᱟᱹᱭ ᱟᱠᱟᱱᱟ, ᱵᱷᱟᱨᱚᱛᱤᱭᱚ ᱦᱟᱞᱚᱜ ᱡᱟᱦᱟᱸ ᱵᱤᱫᱮᱥᱤ ᱠᱚ H-1B ᱵᱷᱤᱥᱟ ᱟᱛᱮ ᱟᱢᱮᱨᱤᱠᱟ ᱨᱮᱠᱚ ᱠᱟᱹᱢᱤ ᱠᱟᱱᱟ, ᱩᱱᱠᱩᱣᱟᱜ ᱵᱚᱛᱚᱨᱚᱜ ᱨᱮᱭᱟᱜ ᱫᱚ ᱵᱟᱹᱱᱩᱜᱼᱟ᱾ ᱠᱳᱨᱳᱱᱟ ᱪᱷᱟᱲᱟᱣ ᱚᱠᱛᱮ ᱫᱤᱥᱚᱢ ᱡᱟᱠᱟᱛ ᱞᱚᱠᱰᱟᱣᱩᱱ 70 ᱫᱤᱱ ᱞᱮᱠᱟ ᱪᱟᱞᱟᱣ ᱮᱱᱟ᱾ ᱱᱤᱛᱚᱜ ᱫᱚ ᱟᱱᱞᱚᱠ 1 ᱪᱟᱞᱟᱜ ᱠᱟᱱᱟ᱾ ᱫᱤᱥᱚᱢ ᱡᱟᱠᱟᱛ ᱜᱮ ᱚᱱᱟᱛᱮ ᱥᱠᱩᱞ, ᱠᱚᱞᱮᱡᱽ, ᱵᱤᱨᱫᱟᱹᱜᱟᱲ ᱵᱚᱱᱫᱚ ᱫᱚᱦᱚ ᱟᱠᱟᱱᱟ᱾ ᱢᱮᱱᱠᱷᱟᱱ CBSE board ᱥᱟᱨᱮᱡ ᱵᱤᱱᱤᱰ ᱠᱚ ᱦᱟᱛᱟᱣ ᱨᱮᱭᱟᱜ ᱮ ᱥᱟᱹᱛ ᱥᱟᱯᱲᱟᱣ ᱟᱠᱟᱱᱟ᱾ ᱚᱱᱠᱟ ᱞᱮᱠᱟᱛᱮ ᱩᱪᱷᱟᱹᱱ ᱥᱚᱫᱚᱨ ᱞᱮᱱᱟ, ᱫᱟᱨᱟᱭ ᱟᱠᱟᱱ 1 ᱡᱩᱞᱟᱭ ᱠᱷᱚᱱᱟᱜ 15 ᱡᱩᱞᱟᱭ ᱦᱟᱹᱵᱤᱡ ᱚᱱᱟ ᱵᱳᱨᱰ ᱵᱤᱱᱤᱰ ᱠᱚᱫᱚ ᱦᱩᱭᱩᱜᱼᱟ᱾ ᱫᱤᱥᱚᱢ ᱡᱟᱠᱟᱛ 15,000 ᱵᱤᱱᱤᱰ ᱛᱟᱞᱢᱟ ᱨᱮ ᱚᱱᱟ ᱵᱤᱱᱤᱰ ᱠᱚ ᱦᱩᱭᱩᱜ ᱨᱮᱭᱟᱜ ᱠᱟᱛᱷᱟ᱾ ᱢᱮᱱᱠᱷᱟᱱ ᱯᱟᱹᱴᱷᱩᱣᱟᱹ ᱜᱤᱫᱽᱨᱟᱹ ᱠᱚᱨᱮᱱ ᱚᱲᱟᱜ ᱦᱚᱲ ᱠᱚ ᱚᱱᱟᱨᱮ ᱦᱮᱸ ᱥᱟᱹᱨᱤ ᱵᱟᱹᱱᱩᱜ ᱛᱟᱠᱚᱣᱟ᱾ ᱚᱱᱟᱛᱮ ᱯᱟᱨᱚᱢᱮᱱ 9 ᱡᱩᱱ ᱥᱩᱯᱨᱤᱢ ᱠᱳᱨᱴ ᱨᱮ CBSE board ᱨᱮᱭᱟᱜ ᱵᱤᱱᱤᱰ ᱠᱚ ᱱᱤᱭᱟᱹ ᱚᱠᱛᱮ ᱡᱟᱛᱮ ᱟᱞᱚ ᱦᱩᱭᱩᱜ ᱢᱟ, ᱚᱱᱟ ᱨᱮᱭᱟᱜ ᱢᱟᱢᱞᱟ ᱠᱚ ᱫᱟᱨᱟᱭ ᱟᱠᱟᱫᱟ᱾ ᱯᱚᱪᱷᱤᱢ ᱵᱟᱝᱞᱟ ᱨᱮ ᱵᱟᱥ ᱴᱨᱟᱢ ᱜᱟᱹᱰᱤ ᱪᱟᱹᱞᱩᱭᱮᱱ ᱛᱟᱭᱚᱢ ᱞᱳᱠᱟᱞ ᱴᱨᱮᱱ ᱦᱚᱸ ᱪᱟᱹᱞᱩ ᱞᱟᱹᱜᱤᱫᱚᱜ ᱠᱟᱱᱟ᱾ ᱟᱱᱞᱚᱠ 1 ᱩᱪᱷᱟᱹᱱ ᱥᱚᱫᱚᱨ ᱛᱟᱭᱚᱢ ᱚᱯᱷᱤᱥ, ᱠᱚᱞᱠᱟᱨᱠᱷᱟᱱᱟ, ᱵᱟᱡᱟᱨ, ᱥᱚᱯᱤᱝ ᱢᱚᱞ, ᱨᱮᱥᱛᱳᱨᱟ ᱥᱟᱱᱟᱢᱟᱜ ᱜᱮ ᱡᱷᱤᱡ ᱟᱠᱟᱱᱟ᱾ ᱢᱮᱱᱠᱷᱟᱱ ᱚᱯᱷᱤᱥ, ᱟᱫᱟᱞᱚᱛ, ᱦᱟᱴ ᱵᱟᱡᱟᱨ ᱟᱱᱟᱜᱚᱱᱟᱭ ᱞᱟᱹᱜᱤᱫ ᱜᱟᱹᱲᱤ ᱜᱷᱚᱲᱟ ᱟᱹᱰᱤ ᱜᱮ ᱠᱚᱢ ᱦᱚᱛᱮᱡ ᱛᱮ ᱦᱚᱲ ᱠᱚ ᱦᱟᱭᱨᱟᱱᱚᱜ ᱠᱟᱱᱟ᱾ ᱡᱟᱦᱟᱸᱭ ᱠᱚ ᱡᱮᱞᱟ ᱠᱷᱚᱱᱟᱜ ᱠᱳᱞᱠᱟᱛᱟ ᱠᱚ ᱦᱤᱡᱩᱜ ᱠᱟᱱᱟ, ᱩᱱᱠᱩ ᱫᱚ ᱟᱨᱦᱚᱸ ᱟᱱᱟᱴ ᱮᱴᱠᱮᱴᱚᱬᱮ ᱨᱮᱠᱚ ᱧᱩᱨᱩᱜ ᱠᱟᱱᱟ᱾ ᱚᱱᱟ ᱠᱷᱟᱹᱛᱤᱨ ᱛᱮ ᱦᱟᱣᱲᱟ ᱰᱤᱵᱷᱤᱥᱚᱱ ᱨᱮᱭᱟᱜ ᱞᱳᱠᱟᱞ ᱴᱨᱮᱱ ᱪᱟᱹᱞᱩ ᱨᱮᱭᱟᱜ ᱠᱟᱛᱷᱟ ᱟᱸᱡᱚᱢᱚᱜ ᱠᱟᱱᱟ᱾ ᱚᱱᱟ ᱢᱟᱲᱟᱝ ᱥᱟᱱᱟᱢ ᱞᱮᱠᱟᱱ ᱨᱩᱠᱷᱤᱭᱟᱹ ᱵᱮᱵᱚᱥᱛᱷᱟ ᱦᱟᱛᱟᱣ ᱦᱩᱭᱩᱜᱼᱟ᱾ ᱥᱴᱮᱥᱚᱱ ᱨᱮ ᱵᱚᱞᱚᱱ ᱩᱰᱩᱠ ᱚᱠᱛᱮ ᱛᱷᱟᱨᱢᱟᱞ ᱥᱠᱮᱱᱤᱝ ᱨᱮᱭᱟᱜ ᱵᱮᱵᱚᱥᱛᱷᱟ ᱦᱟᱛᱟᱣ ᱦᱩᱭᱩᱜᱼᱟ, ᱰᱤᱥᱴᱮᱱᱥ ᱵᱚᱡᱟᱭ ᱫᱚᱦᱚᱭ ᱦᱩᱭᱩᱜᱼᱟ᱾ ᱯᱩᱨᱩᱵ ᱨᱮᱞ ᱯᱟᱦᱴᱟ ᱠᱷᱚᱱᱟᱜ ᱵᱟᱰᱟᱭ ᱧᱟᱢ ᱟᱠᱟᱱᱟ, ᱵᱟᱹᱭ ᱵᱟᱹᱭ ᱛᱮ ᱡᱷᱚᱛᱚᱢ ᱰᱤᱵᱷᱤᱥᱚᱱ ᱨᱮ ᱨᱮᱞ ᱜᱟᱹᱰᱤ ᱫᱚ ᱪᱟᱹᱞᱩᱜᱼᱟ᱾ ᱯᱳᱭᱞᱳ ᱛᱮ ᱨᱮᱞ ᱨᱮᱱ ᱚᱯᱷᱤᱥᱟᱨ 30 ᱢᱟᱦᱟ ᱵᱷᱤᱛᱨᱤ ᱛᱮ ᱨᱤᱯᱳᱨᱴ ᱛᱮᱭᱟᱨ ᱦᱩᱭᱩᱜ ᱛᱟᱠᱚᱣᱟ᱾ ᱚᱱᱟ ᱛᱟᱭᱚᱢ ᱦᱟᱣᱲᱟ, ᱥᱤᱭᱟᱞᱫᱟ ᱥᱟᱶᱛᱮ ᱮᱴᱟᱜ ᱰᱤᱵᱷᱤᱥᱚᱱ ᱨᱮᱦᱚᱸ ᱨᱮᱞ ᱜᱟᱹᱰᱤ ᱪᱟᱹᱞᱩᱜᱼᱟ᱾ ᱟᱥᱟᱢ ᱯᱚᱱᱚᱛ ᱨᱮᱭᱟᱜ ᱪᱤᱨᱟᱝ ᱡᱮᱞᱟ ᱨᱮ ᱟᱹᱰᱤ ᱥᱟᱸᱜᱮ ᱦᱟᱛᱤᱭᱟᱨ ᱟᱨ ᱜᱳᱞᱟ ᱵᱟᱹᱨᱩᱫ ᱠᱚ ᱩᱫᱷᱟᱹᱨ ᱠᱟᱫᱟ ᱥᱮᱱᱟ ᱯᱷᱟᱸᱫᱽ᱾ ᱯᱚᱱᱚᱛ ᱨᱮᱭᱟᱜ ᱵᱳᱰᱳ ᱴᱮᱨᱤᱴᱳᱨᱤᱭᱟᱞ ᱨᱤᱡᱤᱭᱚᱱ ᱢᱮᱱᱫᱚ BTR ᱮᱞᱟᱠᱟ ᱨᱮ ᱪᱷᱟᱱᱵᱤᱱ ᱪᱟᱞᱟᱣ ᱚᱠᱛᱮ ᱟᱥᱟᱢ ᱯᱩᱞᱤᱥ 210 ᱱᱟᱢᱵᱟᱨ ᱠᱳᱵᱨᱟ ᱵᱮᱴᱟᱞᱤᱭᱚᱱ, 6 ᱵᱮᱴᱟᱞᱤᱭᱚᱱ SSB ᱥᱟᱶᱛᱮ ᱪᱤᱨᱟᱝ ᱡᱮᱞᱟ ᱨᱮ ᱵᱟᱦᱟᱞᱤ ᱢᱮᱱᱟᱜ ᱠᱚ ᱥᱮᱱᱟ ᱯᱷᱟᱸᱫᱟᱜ ᱡᱩᱜᱩᱫ ᱠᱩᱨᱩᱢᱩᱴᱩ ᱛᱮ ᱱᱚᱣᱟ ᱫᱚ ᱥᱩᱥᱟᱹᱨ ᱠᱟᱱᱟ᱾ ᱪᱤᱨᱟᱝ ᱡᱮᱞᱟ ᱨᱮᱭᱟᱜ ᱞᱟᱞᱯᱟᱛᱷᱚᱨ ᱵᱤᱨ ᱮᱞᱟᱠᱟ ᱨᱮ ᱱᱚᱝᱠᱟᱱ ᱦᱟᱛᱤᱭᱟᱨ ᱢᱚᱦᱡᱩᱫ ᱫᱚᱦᱚ ᱨᱮᱭᱟᱜ ᱩᱠᱩ ᱠᱷᱚᱵᱚᱨ ᱧᱟᱢ ᱛᱟᱭᱚᱢ ᱚᱱᱟ ᱪᱷᱟᱱᱵᱤᱱ ᱠᱟᱹᱢᱤ ᱫᱚ ᱮᱦᱚᱵ ᱞᱮᱱᱟ᱾ 12 ᱢᱟᱦᱟ ᱥᱩᱡ ᱥᱩᱛᱨᱩ ᱛᱩᱱᱠᱷᱤ ᱛᱚᱞᱟᱥ ᱛᱟᱭᱚᱢ ᱢᱮᱴᱟᱞ ᱰᱤᱴᱮᱠᱴᱚᱨ ᱫᱟᱨᱟᱭ ᱛᱮ ᱚᱱᱟ ᱦᱟᱛᱤᱭᱟᱨ ᱪᱳᱠᱳ ᱡᱟᱭᱜᱟ ᱫᱚᱠᱚ ᱯᱟᱸᱡᱟ ᱩᱰᱩᱠ ᱞᱮᱫᱟ᱾ ᱥᱮᱱᱟ ᱟᱨ ᱯᱩᱞᱤᱥ ᱠᱚ ᱜᱟᱰᱟ ᱞᱟ ᱛᱟᱨᱟᱣ ᱠᱟᱛᱮ ᱛᱚᱯᱟ ᱛᱟᱦᱮᱸ ᱠᱟᱱ ᱦᱟᱛᱤᱭᱟᱨ ᱠᱚᱠᱚ ᱯᱟᱸᱡᱟ ᱩᱰᱩᱠ ᱠᱟᱫᱟ᱾ ᱵᱷᱟᱨᱚᱛ ᱨᱮᱭᱟᱜ ᱯᱳᱭᱞᱳ ᱟᱹᱫᱤᱵᱟᱹᱥᱤ ᱴᱤᱵᱷᱤ ᱪᱮᱱᱮᱞ ᱛᱮᱭᱟᱨ ᱨᱮᱭᱟᱜ ᱠᱩᱨᱩᱢᱩᱴᱩ ᱫᱚ ᱮᱦᱚᱵ ᱮᱱᱟ᱾ ᱥᱟᱱᱟᱢ ᱞᱮᱠᱟᱱ ᱥᱟᱹᱛ ᱥᱟᱯᱲᱟᱣ ᱦᱚᱸ ᱦᱩᱭ ᱜᱚᱫ ᱟᱠᱟᱱᱟ᱾ ᱵᱟᱨ ᱯᱮ ᱪᱟᱸᱫᱚ ᱠᱷᱟᱱ ᱜᱮ ᱱᱟᱣᱟ ᱨᱩᱯ ᱛᱮ ᱱᱟᱣᱟ ᱥᱟᱡᱽ ᱛᱮ ᱛᱟᱲᱟᱢ ᱮ ᱮᱦᱚᱵᱟ ᱟᱹᱫᱤᱵᱟᱹᱥᱤ ᱴᱤᱵᱷᱤ ᱪᱮᱱᱮᱞ ᱫᱚ᱾ ᱥᱟᱱᱛᱟᱲᱤ, ᱦᱳ, ᱢᱩᱱᱰᱟ, ᱠᱩᱲᱢᱤ ᱮᱢᱟᱱ ᱡᱟᱹᱛ ᱠᱚ ᱱᱚᱣᱟ ᱪᱮᱱᱮᱞ ᱛᱟᱞᱟᱛᱮ ᱟᱠᱚᱣᱟᱜ ᱠᱷᱚᱵᱚᱨ, ᱞᱟᱹᱭ ᱞᱟᱠᱪᱟᱨ, ᱱᱮᱢᱟᱪᱟᱨ ᱠᱚ ᱩᱫᱩᱜ ᱥᱚᱫᱚᱨ ᱫᱟᱲᱮᱭᱟᱜᱼᱟ᱾ ᱠᱚᱞᱭᱟᱱᱤ ᱜᱨᱩᱯ ᱚᱯᱷ ᱤᱱᱰᱟᱥᱴᱨᱤᱡ ᱱᱚᱣᱟ ᱪᱮᱱᱮᱞ ᱫᱚ ᱟᱹᱫᱤᱵᱟᱹᱥᱤ ᱠᱚ ᱞᱟᱹᱜᱤᱫ ᱮ ᱥᱳᱯᱨᱳᱫ ᱮᱫᱟ᱾ ᱱᱚᱣᱟ ᱨᱮᱱ ᱵᱨᱟᱱᱰ ᱮᱢᱵᱟᱥᱮᱰᱚᱨ ᱮ ᱦᱩᱭᱩᱜ ᱠᱟᱱᱟ ᱥᱟᱱᱛᱟᱲᱤ ᱮᱱᱴᱟᱨᱴᱮᱱᱢᱮᱱᱴ ᱡᱚᱜᱚᱛ ᱨᱮᱱ ᱧᱩᱢ ᱩᱨᱩᱢ ᱟᱨᱴᱤᱥᱴ ᱰᱚᱜᱚᱨ ᱴᱩᱰᱩ᱾ Announce that Kalyani Group of Company launching satellite Santali channel very soon. Today we are launching preview of this channel and ᱦᱟᱞᱮ ᱜᱮ ᱵᱚᱸᱜᱟ ᱛᱟᱞᱟᱭᱮᱱ ᱥᱮᱨᱮᱧ ᱠᱟᱹᱨᱤᱜᱚᱞ ᱵᱚᱥᱮᱱ ᱢᱩᱨᱢᱩ ᱩᱱᱩᱭᱦᱟᱹᱨ ᱛᱮ ᱯᱚᱪᱷᱤᱢ ᱵᱟᱝᱞᱟ ᱯᱚᱱᱚᱛ ᱱᱚᱫᱤᱭᱟ ᱡᱮᱞᱟ ᱠᱚᱞᱭᱟᱱᱤ ᱨᱮ ᱛᱮᱦᱮᱧ ᱫᱩᱠ ᱦᱚᱢᱚᱨ ᱠᱚ ᱥᱚᱫᱚᱨ ᱠᱟᱫᱟ᱾ ᱚᱱᱟ ᱟᱠᱷᱲᱟ ᱨᱮ KVSKEC ᱜᱩᱯᱤ ᱠᱟᱱᱟᱭ ᱛᱤᱨᱞᱟᱹ ᱩᱛᱱᱟᱹᱣ ᱜᱟᱶᱛᱟ 17 ᱱᱚᱢᱵᱚᱨ ᱣᱟᱨᱰ ᱟᱨ 19 ᱱᱚᱢᱵᱚᱨ ᱣᱟᱨᱰ ᱠᱟᱣᱩᱱᱥᱤᱞᱚᱨ ᱥᱟᱶᱛᱮ ᱨᱟᱢᱟᱠᱟᱱᱛ ᱦᱟᱸᱥᱫᱟ, ᱦᱚᱨᱤᱢᱳᱦᱚᱱ ᱦᱮᱢᱵᱽᱨᱚᱢ, ᱫᱤᱞᱤᱯ ᱦᱮᱢᱵᱽᱨᱚᱢ, ᱥᱤᱝᱨᱟᱹᱭ ᱥᱚᱨᱮᱱ, ᱥᱟᱣᱱᱟ ᱦᱟᱸᱥᱫᱟ ᱮᱢᱟᱱ ᱥᱮᱞᱮᱫ ᱠᱚ ᱛᱟᱦᱮᱸ ᱠᱟᱱᱟ᱾ ᱵᱚᱞᱤᱣᱩᱰ ᱯᱷᱤᱞᱢ ᱟᱨᱴᱤᱥᱴ ᱥᱩᱥᱟᱱᱛ ᱥᱤᱝ ᱨᱟᱡᱽᱯᱩᱛ ᱟᱜ ᱜᱚᱡ ᱨᱮᱱᱟᱜ ᱯᱳᱥᱴᱢᱚᱨᱴᱮᱢ ᱨᱤᱯᱳᱨᱴ ᱧᱟᱢ ᱟᱠᱟᱱᱟ᱾ ᱵᱚᱞᱤᱣᱩᱰ ᱮᱠᱴᱚᱨ ᱥᱩᱥᱟᱱᱛ ᱥᱤᱝ ᱨᱟᱡᱽᱯᱩᱛ ᱫᱚ ᱯᱟᱨᱚᱢᱮᱱ 13 ᱢᱟᱹᱦᱤᱛ ᱥᱤᱸᱜᱮ ᱢᱟᱦᱟ ᱦᱤᱞᱚᱜ ᱦᱚᱴᱚᱜ ᱨᱮ ᱵᱟᱵᱮᱨ ᱟᱨᱟᱣ ᱠᱟᱛᱮ ᱟᱯᱱᱟᱨ ᱛᱮ ᱡᱤᱣᱤᱭ ᱱᱟᱥᱟᱣ ᱠᱮᱫ ᱛᱟᱭᱟ᱾ ᱩᱱᱤ ᱯᱷᱤᱞᱢ ᱯᱟᱹᱨᱩᱠᱷᱤᱭᱟᱹ ᱫᱚ ᱴᱟᱴᱚᱠ ᱮ ᱜᱚᱡ ᱮᱱ ᱠᱷᱟᱱ ᱵᱚᱞᱤᱣᱩᱰ ᱢᱚᱦᱚᱞ ᱨᱮ ᱫᱩᱠ ᱨᱮᱭᱟᱜ ᱦᱮᱸᱫᱮ ᱨᱤᱢᱤᱞ ᱜᱩᱨᱞᱟᱹᱣ ᱮᱱᱟ᱾ ᱥᱩᱥᱟᱱᱛ ᱫᱚ ᱮᱠᱞᱟ ᱚᱲᱟᱜ ᱨᱮ ᱦᱚᱴᱚᱜ ᱨᱮ ᱵᱟᱵᱮᱨ ᱮ ᱟᱨᱟᱣ ᱡᱚᱝ ᱟᱱᱟ᱾ ᱛᱟᱭᱚᱢ ᱛᱮ ᱟᱡ ᱨᱮᱱ ᱢᱤᱫ ᱠᱟᱹᱢᱤᱭᱟᱹ ᱯᱩᱞᱤᱥ ᱮ ᱠᱷᱚᱵᱚᱨᱟᱫ ᱠᱚ ᱠᱷᱟᱱ ᱯᱩᱞᱤᱥ ᱟᱨ ᱰᱟᱠᱛᱟᱨ ᱠᱚ ᱪᱟᱞᱟᱣ ᱠᱟᱛᱮ ᱩᱱᱤ ᱜᱚᱡ ᱠᱚ ᱥᱮᱱ ᱧᱟᱢ ᱠᱮᱫᱮᱭᱟ᱾ ᱯᱳᱥᱴᱢᱚᱨᱴᱮᱢ ᱨᱤᱯᱳᱨᱴ ᱨᱮᱦᱚᱸ ᱩᱱᱤ ᱡᱮ ᱯᱷᱟᱸᱥᱤ ᱠᱟᱛᱮ ᱟᱯᱱᱟᱨ ᱛᱮ ᱡᱤᱣᱤᱭ ᱟᱞᱟᱭ ᱠᱟᱫᱟ, ᱚᱱᱟ ᱜᱮ ᱯᱨᱚᱢᱟᱱ ᱟᱠᱟᱱᱟ᱾ ᱠᱷᱚᱵᱚᱨᱤᱭᱟᱹ ᱜᱟᱶᱛᱟ ANI ᱯᱟᱦᱴᱟ ᱠᱷᱚᱱ ᱵᱟᱰᱟᱭ ᱧᱟᱢ ᱟᱠᱟᱱᱟ, ᱥᱩᱥᱟᱱᱛ ᱥᱤᱝ ᱨᱟᱡᱽᱯᱩᱛᱟᱜ ᱯᱳᱥᱴᱢᱚᱨᱴᱮᱢ ᱫᱚ ᱢᱩᱢᱵᱟᱭ ᱨᱮᱭᱟᱜ RN Cooper ᱢᱤᱭᱩᱱᱤᱥᱤᱯᱟᱞᱤᱴᱤ ᱦᱚᱥᱯᱤᱴᱟᱞ ᱨᱮ ᱦᱩᱭ ᱟᱠᱟᱱᱟ᱾ ᱦᱚᱞᱟ ᱧᱤᱫᱟᱹ ᱜᱮ ᱩᱱᱤᱭᱟᱜ ᱢᱩᱪᱟᱹᱫ ᱠᱟᱹᱢᱤ ᱫᱚᱠᱚ ᱥᱩᱥᱟᱹᱨ ᱠᱟᱫᱟ᱾ ᱞᱟᱹᱭ ᱛᱚᱨᱟ ᱞᱟᱹᱠᱛᱤ ᱠᱟᱱᱟ, ᱩᱱᱤᱭᱟᱜ ᱛᱮᱭᱟᱨ ᱟᱠᱟᱱ ᱯᱷᱤᱞᱢ ᱠᱚ ᱢᱩᱫᱽᱨᱮ MS ᱫᱷᱳᱱᱤ, ᱠᱟᱭ ᱯᱳᱪᱷᱮ, ᱨᱟᱯᱛᱟ, ᱪᱷᱤᱪᱳᱨᱮ, ᱠᱮᱫᱟᱨᱱᱟᱛᱷ ᱮᱢᱟᱱ ᱫᱚ ᱧᱩᱢᱡᱷᱟᱜ ᱞᱮᱠᱟᱱᱟᱜ ᱠᱟᱱᱟ᱾ LAC ᱥᱤᱢᱟᱹ ᱟᱨᱮ ᱨᱮ ᱵᱷᱟᱨᱚᱛ ᱪᱤᱱ ᱛᱩᱯᱩᱜ ᱛᱟᱯᱟᱢ ᱮᱦᱚᱵ ᱟᱠᱟᱱᱟ᱾ ᱵᱟᱱᱟᱨ ᱯᱟᱦᱴᱟ ᱨᱮᱱ ᱜᱮ ᱜᱚᱡ ᱜᱚᱯᱚᱡ ᱜᱷᱟᱭᱮᱞ ᱨᱮᱭᱟᱜ ᱠᱷᱚᱵᱚᱨ ᱧᱟᱢ ᱟᱠᱟᱱᱟ᱾ ᱵᱷᱟᱨᱚᱛ ᱯᱟᱦᱴᱟ ᱠᱷᱚᱱ ᱞᱟᱹᱭ ᱦᱩᱭ ᱟᱠᱟᱱᱟ, ᱵᱟᱝ ᱨᱮᱦᱚᱸ 20 ᱡᱚᱱᱟ ᱥᱮᱱᱟ ᱡᱟᱣᱟᱱ ᱪᱤᱱᱟ ᱡᱟᱨᱯᱟ ᱛᱮᱠᱚ ᱜᱚᱡ ᱟᱠᱟᱱᱟ᱾ ᱪᱤᱱ ᱨᱮᱱ ᱥᱮᱱᱟ ᱦᱚᱸ ᱢᱚᱬᱮ ᱡᱚᱱ ᱞᱮᱠᱟ ᱠᱚ ᱜᱚᱡ ᱟᱠᱟᱱᱟ᱾ ᱜᱷᱟᱹᱞ ᱟᱠᱟᱱᱟ ᱠᱚ ᱵᱟᱝ ᱨᱮᱦᱚᱸ 45 ᱡᱚᱱᱟ ᱞᱮᱠᱟ᱾ ᱞᱟᱹᱭ ᱛᱚᱨᱟ ᱞᱮᱠ ᱠᱟᱱᱟ, ᱱᱮ ᱠᱚᱫᱤᱱ ᱢᱟᱲᱟᱝ ᱨᱮᱜᱮ ᱥᱩᱞᱩᱠ ᱱᱤᱨᱟᱹᱭ ᱵᱟᱡᱟᱭ ᱫᱚᱦᱚ ᱞᱟᱹᱜᱤᱫ LAC ᱞᱟᱹᱭᱛᱮ ᱵᱷᱟᱨᱚᱛ ᱪᱤᱱ ᱢᱩᱫᱽᱨᱮ ᱜᱟᱯᱟᱞᱢᱟᱨᱟᱣ ᱦᱩᱭ ᱟᱠᱟᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱚᱝᱠᱟ ᱜᱮ ᱫᱮᱥ ᱵᱤᱫᱮᱥ ᱨᱮᱱᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱩᱭᱞᱩ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾